ᱠᱟᱛᱷᱟ ᱠᱟᱱᱟ ᱠᱩᱲᱤ ᱦᱚᱲ ᱠᱚ ᱥᱤ ᱫᱚ, ᱪᱟᱥᱚᱜ ᱠᱟᱹᱢᱤ ᱨᱮᱠᱚ᱾ ᱡᱤᱭᱚᱱ ᱟᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱥ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱦᱚᱸᱜᱼᱚᱭ ᱤᱧ ᱠᱟᱰᱟᱧ ᱜᱩᱯᱤ ᱠᱟᱱᱟ ᱟᱨ ᱠᱟᱰᱟ ᱜᱩᱯᱤ ᱥᱮᱫ ᱨᱮᱜᱮ ᱵᱷᱤᱰᱤᱭᱳᱧ ᱵᱮᱱᱟᱣᱮᱫ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱜᱟᱹᱪᱷᱤ ᱠᱟᱱᱟ, ᱱᱚᱣᱟ ᱜᱟᱹᱪᱷᱤ ᱜᱮ ᱤᱧ ᱟᱹᱛᱤᱧᱮᱫ ᱠᱟᱱᱟ᱾ ᱱᱤᱛᱚᱜ ᱱᱚᱛᱮ ᱜᱚᱴᱟ ᱯᱮ ᱧᱮᱞ ᱫᱟᱲᱮᱭᱟᱜ ᱠᱟᱱᱟ ᱡᱮ ᱪᱮᱫ ᱪᱟᱥᱵᱟᱥ ᱜᱮ ᱵᱟᱹᱱᱩᱜᱼᱟ, ᱪᱮᱫᱟᱜ ᱡᱮ ᱱᱚᱛᱮ ᱫᱟᱜ ᱜᱮ ᱵᱟᱭ ᱫᱟᱜ ᱟᱠᱟᱫᱟ᱾ ᱦᱚᱸᱜᱼᱚᱭ ᱠᱷᱮᱛ ᱨᱮ ᱪᱮᱫ ᱪᱟᱥ ᱜᱮ ᱵᱟᱹᱱᱩᱜᱼᱟ᱾ ᱟᱨ ᱚᱱᱟ ᱤᱭᱟᱹ ᱛᱮᱜᱮ ᱤᱧ ᱱᱚᱣᱟᱴᱟᱜ ᱜᱟᱹᱪᱷᱤ ᱫᱚᱧ ᱟᱹᱛᱤᱧ ᱮᱫᱟ, ᱪᱮᱫᱟᱜ ᱡᱮ ᱱᱚᱣᱟ ᱜᱟᱹᱪᱷᱤ ᱨᱮᱭᱟᱜ ᱱᱤᱛᱚᱜ ᱡᱟᱦᱟᱱ ᱫᱟᱢ ᱫᱚ ᱵᱟᱹᱱᱩᱜᱼᱟ᱾ ᱪᱮᱫᱟᱜ ᱡᱮ ᱦᱩᱲᱩ ᱨᱚᱦᱚᱭ ᱫᱤᱱ ᱱᱤᱛᱚᱜ ᱦᱚᱸᱜᱼᱚᱭ ᱛᱟᱵᱚᱜ ᱠᱟᱱᱟ᱾ ᱟᱨ ᱚᱱᱟ ᱤᱭᱟᱹ ᱛᱮᱜᱮ ᱱᱚᱣᱟ ᱫᱚᱧ ᱟᱹᱛᱤᱧ ᱪᱟᱵᱟᱭᱮᱫ ᱠᱟᱱᱟ᱾ ᱟᱨ ᱱᱚᱣᱟ ᱜᱟᱹᱪᱷᱤ ᱫᱚ ᱟᱞᱮᱭᱟᱜ ᱜᱟᱹᱪᱷᱤ ᱠᱟᱱ ᱜᱮᱭᱟ᱾ ᱟᱫᱚ ᱛᱮᱦᱮᱧᱟᱜ ᱵᱷᱤᱰᱤᱭᱳ ᱨᱮᱫᱚ ᱵᱚᱱ ᱜᱟᱞᱢᱟᱨᱟᱜᱼᱟ ᱡᱮ ᱢᱤᱫᱴᱮᱡ ᱵᱷᱤᱰᱤᱭᱳ ᱱᱚᱝᱠᱟᱱᱟᱜ ᱵᱷᱟᱭᱨᱟᱞ ᱠᱟᱱᱟ, ᱚᱠᱟ ᱫᱚ ᱠᱩᱲᱤ ᱦᱚᱯᱚᱱ ᱥᱤᱭᱟᱹᱜ ᱠᱟᱱᱟ᱾ ᱟᱨ ᱱᱚᱣᱟ ᱵᱷᱤᱰᱤᱭᱳ ᱫᱚᱠᱚ ᱞᱟᱹᱭᱮᱫ ᱠᱟᱱᱟ ᱩᱲᱤᱥᱥᱟ ᱨᱮᱭᱟᱜ ᱠᱟᱱᱟ᱾ ᱟᱫᱚ ᱱᱚᱣᱟ ᱵᱷᱤᱰᱤᱭᱳ ᱨᱮ ᱟᱭᱢᱟ ᱨᱚᱠᱚᱢ ᱦᱚᱲ ᱠᱚ ᱠᱚᱢᱮᱱᱴ ᱮᱫ ᱠᱟᱱᱟ, ᱟᱭᱢᱟ ᱨᱚᱠᱚᱢ ᱠᱚ ᱢᱮᱱᱮᱫ ᱠᱟᱱᱟ᱾ ᱟᱨ ᱱᱚᱣᱟ ᱨᱮ ᱤᱧ ᱫᱚᱧ ᱢᱮᱱᱮᱫ ᱠᱟᱱᱟ ᱡᱮ ᱥᱟᱱᱛᱟᱞ ᱥᱚᱢᱟᱡᱽ ᱨᱮ ᱚᱠᱟ ᱠᱩᱲᱤ ᱦᱚᱯᱚᱱ ᱠᱟᱱᱟ ᱠᱚ, ᱠᱩᱲᱤ ᱦᱚᱯᱚᱱ ᱫᱚ ᱱᱟᱦᱮᱞ ᱛᱮ ᱥᱤᱭᱳᱜ ᱫᱚ ᱵᱟᱝ ᱡᱟᱹᱨᱩᱲᱟ᱾ ᱪᱮᱫᱟᱜ ᱡᱮ ᱱᱚᱣᱟ ᱫᱚ ᱟᱹᱰᱤ ᱫᱤᱱ ᱨᱮ ᱱᱚᱣᱟ ᱠᱚ ᱵᱮᱱᱟᱣ ᱠᱟᱫᱟ ᱡᱮ ᱠᱩᱲᱤ ᱦᱚᱯᱚᱱ ᱥᱤᱭᱳᱜ ᱨᱮᱭᱟᱜ ᱞᱮᱠ ᱫᱚ ᱵᱟᱝ ᱠᱟᱱᱟ᱾ ᱟᱨ ᱚᱱᱟ ᱤᱭᱟᱹ ᱛᱮᱜᱮ ᱱᱚᱣᱟ ᱫᱚ ᱵᱚᱞᱮ ᱵᱟᱠᱚ ᱥᱤᱭᱟ᱾ ᱢᱮᱱᱠᱷᱟᱱ ᱱᱩᱭᱮ ᱥᱤᱭᱮᱫ ᱠᱟᱱᱟ᱾ ᱥᱮ ᱟᱹᱰᱤ ᱫᱤᱱ ᱫᱚ ᱱᱟᱦᱮᱞ ᱵᱟᱠᱚ ᱥᱤᱭᱳᱜ ᱦᱚᱪᱚ ᱠᱟᱱ ᱛᱟᱦᱮᱱᱟ, ᱠᱩᱲᱤ ᱜᱤᱫᱽᱨᱟᱹ ᱵᱟᱠᱚ ᱡᱚᱴᱮᱫ ᱦᱚᱪᱚ ᱠᱟᱱᱟ᱾ ᱠᱳᱭ ᱵᱷᱤ ᱠᱟᱨᱚᱱ ᱦᱩᱭ ᱫᱟᱲᱮᱭᱟᱜᱼᱟ, ᱩᱱ ᱡᱚᱠᱷᱮᱡ ᱡᱤᱛᱱᱟ ᱦᱚᱲᱟᱜ ᱵᱩᱫᱽᱫᱷᱤ ᱛᱟᱦᱮᱸ ᱠᱟᱱᱟ, ᱥᱚᱢᱟᱡᱽ ᱛᱟᱦᱮᱸ ᱠᱟᱱᱟ, ᱚᱱᱟ ᱦᱤᱥᱟᱹᱵ ᱛᱮ ᱵᱟᱠᱚ ᱪᱤᱠᱟ ᱦᱚᱪᱚ ᱠᱟᱱ ᱛᱟᱦᱮᱱᱟ᱾ ᱢᱮᱱᱠᱷᱟᱱ ᱠᱩᱲᱤ ᱜᱤᱫᱽᱨᱟᱹ ᱠᱚ ᱡᱟᱜᱽᱨᱩᱠᱚᱜ ᱱᱚᱜᱼᱚᱭ ᱚᱠᱟ ᱠᱩᱲᱤ ᱦᱚᱯᱚᱱᱮ ᱥᱤᱭᱳᱜ ᱠᱟᱱ, ᱱᱚᱣᱟ ᱠᱩᱲᱤ ᱦᱚᱯᱚᱱ ᱥᱤᱭᱳᱜ ᱱᱚᱣᱟ ᱵᱷᱤᱰᱤᱭᱳ ᱧᱮᱞ ᱠᱟᱛᱮ ᱤᱧ ᱨᱟᱡᱽᱱᱤ ᱢᱩᱨᱢᱩᱣᱟᱜ ᱠᱟᱛᱷᱟᱧ ᱫᱤᱥᱟᱹ ᱠᱮᱫᱟ᱾ ᱟᱨ ᱱᱚᱣᱟ ᱞᱮᱠᱟᱨᱮᱧ ᱫᱤᱥᱟᱹ ᱠᱮᱫᱟ, ᱪᱮᱫᱟᱜ ᱡᱮ ᱨᱟᱡᱽᱱᱤ ᱢᱩᱨᱢᱩ ᱫᱚᱭ ᱢᱮᱱᱮᱫ ᱠᱟᱱᱟ ᱥᱮ ᱱᱚᱣᱟ ᱞᱮᱠᱟᱭ ᱨᱚᱲᱮᱫ ᱠᱟᱱᱟ ᱡᱮ ᱠᱩᱲᱤ ᱦᱚᱯᱚᱱ ᱦᱚᱸ ᱥᱤᱭᱳᱜ ᱡᱟᱹᱨᱩᱲ ᱠᱟᱱᱟ, ᱪᱮᱫᱟᱜ ᱡᱮ ᱦᱚᱠ ᱚᱫᱷᱤᱠᱟᱨ ᱧᱟᱢ ᱡᱟᱹᱨᱩᱲ ᱠᱟᱱᱟ᱾ ᱪᱮᱫᱟᱜ ᱡᱮ ᱱᱚᱣᱟ ᱞᱮᱠᱟᱭ ᱢᱮᱱ ᱟᱠᱟᱫ ᱛᱮ ᱩᱱᱤᱭᱟᱜ ᱠᱟᱛᱷᱟᱧ ᱫᱤᱥᱟᱹ ᱠᱮᱫᱟ᱾ ᱫᱮᱞᱟ ᱞᱟᱦᱟ ᱥᱮᱫ ᱵᱷᱤᱰᱤᱭᱳ ᱨᱮᱵᱚᱱ ᱧᱮᱞ ᱞᱮᱜᱮ᱾ ᱱᱚᱣᱟ ᱥᱤᱭᱳᱜ ᱠᱟᱱ ᱱᱚᱣᱟ ᱯᱚᱠᱷ ᱨᱮ, ᱱᱚᱣᱟ ᱥᱟᱯᱳᱨᱴ ᱨᱮ ᱢᱤᱫᱴᱮᱱ ᱨᱟᱡᱽᱱᱤ ᱢᱩᱨᱢᱩ ᱧᱩᱛᱩᱢᱟᱱᱤᱡ, ᱱᱩᱭ ᱫᱚ ᱱᱚᱣᱟ ᱥᱟᱯᱳᱨᱴ ᱨᱮᱭ ᱨᱚᱲᱮᱫ ᱠᱟᱱᱟ ᱥᱮ ᱠᱩᱲᱤ ᱦᱚᱯᱚᱱ ᱥᱤᱭᱳᱜ ᱦᱚᱸ ᱡᱟᱹᱨᱩᱲ ᱠᱟᱱ ᱜᱮᱭᱟ ᱟᱨ ᱱᱚᱣᱟ ᱩᱵ ᱦᱚᱸ ᱟᱲᱟᱜ ᱠᱟᱜ ᱡᱟᱹᱨᱩᱲ ᱠᱟᱱ ᱜᱮᱭᱟ, ᱱᱚᱝᱠᱟᱱᱟᱜ ᱢᱤᱫ ᱵᱚᱪᱷᱚᱨ ᱞᱟᱦᱟᱨᱮ ᱱᱚᱣᱟ ᱵᱷᱤᱰᱤᱭᱳᱭ ᱟᱯᱞᱳᱰ ᱠᱟᱫᱟ ᱟᱨ ᱚᱱᱟ ᱵᱷᱤᱰᱤᱭᱳᱧ ᱧᱮᱞ ᱠᱮᱫᱟ ᱛᱮᱦᱮᱧ ᱜᱮ, ᱟᱨ ᱱᱚᱝᱠᱟᱱᱟᱜ ᱠᱟᱛᱷᱟ ᱠᱚᱭ ᱨᱚᱲᱮᱫ ᱠᱟᱱᱟ᱾ ᱢᱮᱱᱠᱷᱟᱱ ᱱᱩᱭᱮ ᱢᱮᱱᱫᱟ ᱱᱤᱛᱚᱜ ᱠᱩᱲᱤ ᱦᱚᱯᱚᱱ ᱚᱞᱚᱜ ᱯᱟᱲᱦᱟᱜ ᱠᱚ ᱪᱮᱫ ᱫᱟ ᱟᱨ ᱥᱚᱝᱵᱤᱫᱷᱟᱱ ᱠᱚ ᱯᱟᱲᱦᱟᱣ ᱫᱟ ᱟᱨ ᱚᱱᱟ ᱞᱮᱠᱟᱛᱮ ᱟᱠᱚᱣᱟᱜ ᱦᱚᱠ ᱟᱨ ᱚᱫᱷᱤᱠᱟᱨ ᱠᱚ ᱧᱮᱞ ᱧᱟᱢᱮᱫ ᱠᱟᱱᱟ ᱟᱨ ᱚᱱᱟ ᱞᱮᱠᱟ ᱛᱮᱠᱚ ᱨᱚᱲᱮᱫ ᱠᱟᱱᱟ ᱟᱨ ᱚᱱᱟ ᱞᱮᱠᱟ ᱛᱮᱠᱚ ᱠᱟᱹᱢᱤᱭᱮᱫ ᱠᱟᱱᱟ᱾ ᱢᱮᱱᱠᱷᱟᱱ ᱥᱟᱱᱛᱟᱲ ᱥᱚᱢᱟᱡᱽ ᱨᱮᱫᱚ ᱢᱤᱫᱴᱮᱱ ᱱᱤᱭᱚᱢ ᱢᱮᱱᱟᱜᱼᱟ, ᱚᱱᱟ ᱱᱤᱭᱚᱢ ᱞᱮᱠᱟ ᱛᱮᱜᱮ ᱪᱟᱞᱟᱜ ᱡᱟᱹᱨᱩᱲ ᱠᱟᱱᱟ᱾ ᱢᱮᱱᱠᱷᱟᱱ ᱱᱩᱭ ᱫᱚ ᱱᱚᱣᱟ ᱱᱤᱭᱚᱢ ᱫᱚ ᱵᱟᱭ ᱪᱟᱞᱟᱣᱟ, ᱱᱩᱭ ᱫᱚ ᱥᱚᱝᱵᱤᱫᱷᱟᱱᱮ ᱧᱮᱞᱟ᱾ ᱢᱮᱱᱠᱷᱟᱱ ᱥᱚᱝᱵᱤᱫᱷᱟᱱ ᱦᱚᱸ ᱧᱮᱞ ᱡᱟᱹᱨᱩᱲ ᱠᱟᱱ ᱜᱮᱭᱟ, ᱥᱚᱝᱵᱤᱫᱷᱟᱱ ᱨᱮ ᱚᱠᱟ ᱱᱤᱭᱚᱢ ᱢᱮᱱᱟᱜᱼᱟ᱾ ᱢᱮᱱᱠᱷᱟᱱ ᱱᱚᱣᱟ ᱥᱟᱱᱛᱟᱲ ᱥᱚᱢᱟᱡᱽ ᱨᱮᱭᱟᱜ ᱚᱠᱟ ᱱᱤᱭᱚᱢ ᱢᱮᱱᱟᱜᱼᱟ, ᱚᱠᱟ ᱠᱟᱹᱱᱩᱱ ᱢᱮᱱᱟᱜᱼᱟ ᱥᱟᱱᱛᱟᱲ ᱥᱚᱢᱟᱡᱽ, ᱱᱚᱣᱟ ᱫᱚ ᱞᱮᱵᱮᱫ ᱞᱚᱴᱚᱢ ᱠᱟᱛᱮᱫ ᱱᱩᱭᱟᱜ ᱢᱮᱱ ᱡᱚᱝ ᱫᱚ ᱱᱩᱭ ᱟᱡ ᱞᱮᱠᱟᱭ ᱢᱮᱱ ᱪᱟᱞᱟᱜᱼᱟ, ᱢᱮᱱᱫᱟ᱾ ᱪᱮᱫᱟᱜ ᱡᱮ ᱠᱩᱲᱤ ᱦᱚᱯᱚᱱ ᱚᱠᱟᱭ ᱵᱟᱯᱞᱟ ᱞᱮᱱᱠᱷᱟᱡ ᱵᱟᱦᱚᱧᱦᱟᱨ ᱥᱟᱢᱟᱝ ᱨᱮᱫᱚ ᱩᱵ ᱫᱚ ᱵᱟᱭ ᱟᱲᱟᱜ ᱫᱟᱲᱮᱭᱟᱜᱼᱟ᱾ ᱩᱵ ᱫᱚ, ᱱᱚᱣᱟ ᱫᱚ ᱢᱟᱱᱟ ᱜᱮᱭᱟ ᱱᱚᱣᱟ ᱫᱚ᱾ ᱟᱨ ᱥᱟᱶᱛᱮ ᱱᱟᱦᱮᱞ ᱛᱮ ᱥᱤᱭᱳᱜ ᱦᱚᱸ ᱱᱚᱣᱟ ᱫᱚ ᱥᱟᱱᱛᱟᱲ ᱥᱚᱢᱟᱡᱽ ᱨᱮᱭᱟᱜ ᱫᱚ ᱵᱟᱝ ᱠᱟᱱᱟ᱾ ᱢᱮᱱᱠᱷᱟᱱ ᱱᱩᱭ ᱫᱚ ᱱᱟᱦᱮᱞ ᱛᱮ ᱥᱤᱭᱳᱜ ᱱᱚᱣᱟ ᱦᱚᱸᱭ ᱥᱟᱯᱳᱨᱴᱟᱜ ᱠᱟᱱ ᱜᱮᱭᱟ᱾ ᱱᱚᱣᱟ ᱦᱚᱸ ᱟᱡ ᱮ ᱰᱤᱢᱟᱱᱰ ᱫᱟ, ᱵᱚᱞᱮ ᱱᱚᱣᱟ ᱦᱚᱸ ᱦᱩᱭᱩᱜ ᱡᱟᱹᱨᱩᱲ ᱠᱟᱱᱟ᱾ ᱱᱤᱛᱚᱜ ᱫᱚ ᱦᱚᱠ ᱟᱨ ᱚᱫᱷᱤᱠᱟᱨ ᱠᱩᱲᱤ ᱦᱚᱯᱚᱱ ᱦᱚᱸ ᱵᱟᱨᱟᱵᱟᱨ ᱦᱚᱠ ᱧᱟᱢ ᱡᱟᱹᱨᱩᱲ ᱠᱟᱱᱟ᱾ ᱢᱮᱱᱠᱷᱟᱱ ᱱᱚᱣᱟ ᱫᱚ ᱥᱮᱫᱟᱭ ᱨᱮᱠᱚ ᱦᱟᱹᱴᱤᱧ ᱪᱩᱠᱟᱹᱣ ᱟᱠᱟᱫ ᱠᱚᱣᱟ᱾ ᱡᱮᱞᱮᱠᱟ ᱠᱚ ᱢᱮᱱᱟ, ᱜᱤᱫᱽᱨᱟᱹᱭ ᱡᱟᱱᱟᱢ ᱞᱮᱱᱠᱷᱟᱡ ᱡᱮ ᱵᱷᱟᱹᱨᱭᱟᱹᱭ ᱦᱮᱡ ᱮᱱᱟ, ᱥᱮ ᱪᱮᱫ ᱞᱮᱠᱟ ᱠᱩᱲᱤ ᱜᱤᱫᱽᱨᱟᱹᱭ ᱡᱟᱱᱟᱢ ᱞᱮᱱᱠᱷᱟᱡ ᱫᱤᱯᱤᱞᱮ ᱦᱮᱡ ᱮᱱᱟ, ᱱᱚᱣᱟ ᱠᱚ ᱢᱮᱱ ᱠᱟᱫᱟ᱾ ᱚᱱᱠᱟ ᱞᱮᱠᱟᱛᱮ ᱠᱚᱲᱟ ᱦᱚᱯᱚᱱ ᱟᱨ ᱠᱩᱲᱤ ᱦᱚᱯᱚᱱ ᱱᱚᱣᱟ ᱦᱟᱹᱴᱤᱧ ᱢᱮᱱᱟᱜᱼᱟ ᱠᱟᱹᱢᱤ, ᱟᱨ ᱚᱱᱟ ᱞᱮᱠᱟ ᱛᱮᱠᱚ ᱠᱟᱹᱢᱤᱭᱮᱫ ᱠᱟᱱᱟ ᱡᱮ ᱠᱩᱲᱤ ᱦᱚᱯᱚᱱ ᱫᱚ ᱵᱟᱠᱚ ᱥᱤᱭᱟ ᱟᱨ ᱥᱤᱭᱳᱜ ᱫᱚ ᱠᱚᱲᱟ ᱦᱚᱯᱚᱱᱟᱜ ᱠᱟᱱ ᱜᱮᱭᱟ᱾ ᱢᱮᱱᱠᱷᱟᱱ ᱱᱩᱭᱟᱜ ᱢᱮᱱ, ᱱᱩᱭᱟᱜ ᱚᱠᱟ ᱠᱟᱛᱷᱟ ᱠᱟᱱᱟ, ᱱᱩᱭᱟᱜ ᱫᱚ ᱩᱞᱴᱟᱹᱣ ᱧᱚᱜ ᱜᱮ ᱤᱧ ᱟᱴᱠᱟᱨ ᱠᱟᱜ ᱛᱟᱭᱟ᱾ ᱟᱫᱚ ᱱᱚᱣᱟ ᱵᱷᱤᱰᱤᱭᱳ ᱚᱠᱟ ᱢᱤᱫ ᱵᱚᱪᱷᱚᱨ ᱞᱟᱦᱟ ᱨᱮᱠᱚ ᱟᱯᱞᱳᱰ ᱠᱟᱫᱟ, ᱚᱱᱟ ᱵᱷᱤᱰᱤᱭᱳ ᱨᱮ ᱛᱮᱦᱮᱧ ᱜᱤᱧ ᱧᱮᱞ ᱠᱮᱫᱟ᱾ ᱟᱨ ᱱᱚᱣᱟ ᱜᱮᱭ ᱢᱮᱱᱮᱫ ᱠᱟᱱᱟ, ᱦᱚᱠ ᱟᱨ ᱚᱫᱷᱤᱠᱟᱨ ᱧᱟᱢ ᱡᱟᱹᱨᱩᱲ ᱠᱟᱱᱟ᱾ ᱟᱨ ᱠᱩᱲᱤ ᱦᱚᱯᱚᱱ ᱯᱟᱠᱷ ᱨᱮᱜᱮᱭ ᱨᱚᱲᱟ, ᱢᱮᱱᱠᱷᱟᱱ ᱨᱚᱲ ᱡᱟᱹᱨᱩᱲ ᱠᱟᱱᱟ ᱠᱩᱲᱤ ᱦᱚᱯᱚᱱ ᱯᱟᱠᱷ ᱨᱮ, ᱢᱮᱱᱠᱷᱟᱱ ᱚᱠᱟ ᱠᱟᱱᱟ ᱱᱤᱭᱚᱢ, ᱚᱱᱟ ᱞᱮᱠᱟᱜᱮ ᱨᱚᱲ ᱡᱟᱹᱨᱩᱲ ᱠᱟᱱᱟ, ᱡᱮ ᱚᱠᱟ ᱱᱤᱭᱚᱢ ᱠᱟᱲᱜᱩ ᱠᱟᱛᱮᱫ ᱫᱚ ᱵᱟᱝ ᱦᱩᱭᱩᱜᱼᱟ᱾ ᱢᱮᱱᱠᱷᱟᱱ ᱱᱩᱭ ᱫᱚ ᱱᱤᱭᱚᱢ ᱚᱠᱟ ᱠᱟᱱᱟ, ᱚᱱᱟ ᱥᱟᱱᱛᱟᱲ ᱥᱚᱢᱟᱡᱽ ᱨᱮᱭᱟᱜ ᱚᱱᱟ ᱱᱤᱭᱚᱢ ᱠᱟᱲᱜᱩ ᱠᱟᱛᱮᱫ ᱦᱚᱠ ᱚᱫᱷᱤᱠᱟᱨᱮ ᱠᱚᱠᱚᱭ ᱠᱟᱱᱟ᱾ ᱟᱨ ᱥᱟᱶ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱴᱠᱟᱨ ᱫᱟ, ᱱᱚᱣᱟ ᱟᱯᱮ ᱠᱚᱢᱮᱱᱴ ᱯᱮ ᱟᱨ ᱟᱯᱮᱭᱟᱜ ᱠᱚᱢᱮᱱᱴ ᱨᱮ ᱞᱟᱹᱭ ᱥᱚᱫᱚᱨ ᱯᱮ᱾ ᱢᱟ ᱥᱟᱱᱟᱢ ᱠᱚ ᱡᱚᱦᱟᱨ᱾